ᱥᱟᱹᱜᱩᱱ ᱟᱛᱟᱝ ᱫᱟᱨᱟᱢ ᱱᱚᱣᱟ ᱥᱟᱶᱛᱟ ᱮᱵᱷᱮᱱ ᱤᱭᱩᱴᱤᱭᱩᱵ ᱪᱮᱱᱮᱞ ᱯᱟᱦᱴᱟ ᱥᱮᱱ ᱠᱷᱚᱱ᱾ ᱛᱚ, ᱱᱚᱣᱟ ᱡᱟᱦᱟᱸ ᱪᱤᱛᱟᱹᱨ ᱵᱚᱱ ᱧᱮᱞ ᱧᱟᱢᱮᱜᱼᱟ, ᱱᱚᱣᱟ ᱫᱚ ᱩᱲᱤᱥᱥᱟ ᱯᱚᱱᱚᱛ ᱨᱮᱱᱟᱜ ᱯᱩᱨᱱᱟᱯᱟᱱᱤ ᱟᱹᱛᱩ ᱨᱮᱱᱟᱜ ᱱᱚᱣᱟ ᱪᱤᱛᱟᱹᱨ ᱠᱟᱱᱟ᱾ ᱠᱤᱪᱷᱩ ᱫᱤᱱ ᱢᱟᱲᱟᱝ ᱧᱮᱞ ᱧᱟᱢ ᱞᱮᱜᱼᱟ ᱵᱚᱱ ᱥᱳᱥᱟᱞ ᱢᱤᱰᱤᱭᱟ ᱨᱮ, ᱟᱹᱰᱤ ᱛᱮᱫ ᱜᱮ ᱵᱷᱟᱭᱨᱟᱞ ᱮᱱᱟ, ᱡᱟᱦᱟᱸ ᱫᱚ ᱟᱹᱫᱤᱵᱟᱹᱥᱤ ᱥᱮᱸᱜᱮᱞ ᱚᱵᱷᱤᱡᱟᱱ ᱥᱟᱞᱟᱜ ᱢᱟᱹᱡᱷᱤ ᱯᱟᱨᱜᱟᱱᱟ ᱠᱚᱣᱟᱜ ᱢᱤᱫ ᱫᱩᱯᱲᱩᱵ ᱛᱟᱦᱮᱸ ᱠᱟᱱᱟ᱾ ᱱᱚᱣᱟ ᱫᱩᱯᱲᱩᱵ ᱨᱮ ᱵᱟᱝᱢᱟ ᱥᱮᱸᱜᱮᱞ ᱚᱵᱷᱤᱡᱟᱱ ᱥᱟᱞᱟᱜ ᱛᱮ ᱢᱟᱹᱡᱷᱤ ᱯᱟᱨᱜᱟᱱᱟ ᱠᱚᱣᱟᱜ ᱢᱤᱫ ᱟᱹᱰᱤ ᱢᱟᱨᱟᱝ ᱠᱟᱹᱭᱡᱟᱹ ᱠᱷᱟᱹᱯᱟᱹᱨᱤᱭᱟᱹ ᱥᱮ ᱨᱟᱯᱟᱪᱟᱜ ᱥᱤᱨᱡᱟᱹᱣ ᱞᱮᱱᱟ᱾ ᱥᱮᱸᱜᱮᱞ ᱚᱵᱷᱤᱡᱟᱱ ᱠᱚᱣᱟᱜ ᱢᱮᱱ, ᱥᱳᱥᱟᱞ ᱢᱤᱰᱤᱭᱟ ᱨᱮ ᱵᱷᱩᱞ ᱢᱮᱥᱮᱡᱽ ᱯᱟᱥᱱᱟᱣ ᱠᱷᱟᱹᱛᱤᱨ ᱤᱭᱩᱴᱤᱭᱩᱵ ᱪᱮᱱᱮᱞ ᱪᱮᱛᱟᱱ ᱨᱮ ᱮᱠᱥᱮᱱ ᱦᱟᱛᱟᱣ ᱞᱟᱹᱜᱤᱫ ᱠᱚ ᱠᱩᱨᱩᱢᱩᱴᱩ ᱟᱠᱟᱫᱼᱟ᱾ Who are you, media brother? You don't talk. You can only shoot me. Understand? ᱱᱚᱰᱮ ᱥᱮᱸᱜᱮᱞ ᱚᱵᱷᱤᱡᱟᱱ ᱚᱰᱚᱠᱚᱜ ᱠᱟᱱᱟ᱾ ᱨᱚᱢᱮᱥ ᱥᱚᱨᱮᱱ ᱟᱨ ᱵᱤᱨ ᱵᱟᱦᱟ ᱞᱟᱭᱤᱵᱷ ᱪᱮᱱᱮᱞ, ᱟᱨ ᱩᱱᱠᱤᱱ ᱡᱩᱫᱤ ᱢᱤᱪᱷᱟᱹ ᱠᱟᱛᱷᱟ ᱠᱤᱱ ᱵᱷᱟᱭᱨᱟᱞ ᱟᱠᱟᱫᱼᱟ, ᱮᱱᱠᱷᱟᱱ ᱟᱹᱠᱤᱱᱟᱜ ᱤᱭᱩᱴᱩᱵᱽ ᱪᱮᱱᱮᱞ ᱵᱚᱱᱫᱚᱜᱼᱟ᱾ ᱜᱚᱢᱠᱮ, ᱛᱮᱦᱮᱧ ᱟᱯᱮ ᱚᱠᱟ ᱯᱮ ᱪᱟᱞᱟᱣ ᱮᱱᱟ? ᱟᱹᱵᱤᱱᱟᱜ ᱯᱚᱨᱤᱪᱚᱭ ᱥᱟᱶ ᱯᱩᱥᱴᱟᱹᱣ ᱫᱷᱟᱨᱟ ᱵᱤᱱ ᱞᱟᱹᱭ ᱠᱷᱟᱱ ᱱᱟᱯᱟᱭᱚᱜᱼᱟ᱾ ᱡᱚᱦᱟᱨ, ᱟᱹᱞᱤᱧ ᱡᱤᱛᱮᱱᱫᱨᱚ ᱦᱮᱢᱵᱨᱚᱢ, ᱟᱹᱫᱤᱵᱟᱹᱥᱤ ᱥᱮᱸᱜᱮᱞ ᱚᱵᱷᱤᱡᱟᱱ ᱵᱟᱨᱤᱯᱟᱫᱟ ᱡᱳᱱᱟᱞ ᱠᱚᱢᱤᱴᱤ ᱨᱤᱱᱤᱡ ᱵᱷᱟᱭᱤᱥ ᱯᱨᱮᱥᱤᱰᱮᱱᱴ᱾ ᱟᱫᱚ ᱛᱮᱦᱮᱧ ᱫᱚᱞᱮ ᱪᱟᱞᱟᱣ ᱞᱮᱱ ᱛᱟᱦᱮᱱ ᱠᱮᱣᱡᱷᱚᱨ᱾ ᱟᱫᱚ ᱱᱚᱣᱟ ᱠᱷᱟᱹᱛᱤᱨ ᱞᱮ ᱪᱟᱞᱟᱣ ᱞᱮᱱ ᱛᱟᱦᱮᱸᱫ ᱡᱮ ᱪᱟᱞᱟᱣᱮᱱ 14 ᱛᱟᱹᱨᱤᱠᱷ ᱤᱫᱤ ᱠᱟᱛᱮ ᱡᱟᱦᱟᱸ ᱡᱮ ᱢᱤᱫᱴᱟᱝ ᱫᱩᱯᱲᱩᱵ ᱛᱟᱦᱮᱸ ᱠᱟᱱᱟ ᱯᱩᱨᱱᱟᱯᱟᱱᱤ ᱟᱹᱛᱩ ᱨᱮ, ᱟᱫᱚ ᱚᱱᱟ ᱦᱤᱥᱟᱹᱵ ᱛᱮ ᱟᱹᱰᱤᱜᱟᱱ ᱱᱩᱠᱩ ᱤᱭᱩᱴᱩᱵᱽ ᱵᱟᱞᱟ ᱠᱚᱠᱚ ᱵᱷᱩᱞ ᱢᱮᱥᱮᱡᱽ ᱢᱟᱱᱮ ᱫᱤᱥᱚᱢ ᱨᱮᱠᱚ ᱵᱷᱟᱭᱨᱟᱞ ᱟᱠᱟᱫᱼᱟ᱾ ᱟᱫᱚ ᱱᱚᱣᱟ ᱫᱚ ᱢᱤᱫᱴᱟᱝ ᱵᱷᱩᱞ ᱠᱟᱛᱷᱟ ᱠᱟᱱᱟ᱾ ᱚᱸᱰᱮ ᱪᱟᱞᱟᱣ ᱞᱮᱱᱟᱞᱮ, ᱫᱩᱯᱲᱩᱵ ᱠᱚᱦᱚᱸ ᱦᱩᱭ ᱟᱠᱟᱱᱟ, ᱜᱟᱯᱟᱞᱢᱟᱨᱟᱣ ᱦᱚᱸ ᱦᱩᱭ ᱟᱠᱟᱱᱟ᱾ ᱢᱮᱱᱠᱷᱟᱱ ᱱᱚᱜᱼᱚᱭ ᱡᱮ ᱠᱚ ᱢᱮᱱᱮᱫᱼᱟ, ᱱᱩᱠᱩ ᱫᱚᱠᱚ ᱫᱟᱹᱲ ᱠᱮᱜᱼᱟ ᱠᱚ, ᱮᱢᱟᱱ ᱠᱮᱜᱼᱟ ᱠᱚ, ᱵᱚᱛᱚᱨ ᱛᱮ ᱞᱟᱜᱟ ᱠᱮᱫ ᱠᱚᱣᱟ ᱠᱚ, ᱢᱮᱱᱠᱷᱟᱱ ᱚᱱᱟ ᱟᱹᱛᱩ ᱠᱷᱚᱱ ᱞᱟᱜᱟ ᱦᱚᱸ ᱵᱟᱠᱚ ᱞᱟᱜᱟ ᱟᱠᱟᱫ ᱞᱮᱭᱟ᱾ ᱟᱨ ᱫᱟᱠᱟ ᱡᱚᱢ ᱠᱚᱦᱚᱸ ᱠᱚ ᱢᱮᱱ ᱟᱠᱟᱣᱟᱫ ᱞᱮᱜᱮᱭᱟ, ᱡᱚᱢ ᱦᱚᱸ ᱟᱫᱚᱢ ᱠᱚᱫᱚ ᱠᱚ ᱡᱚᱢ ᱟᱠᱟᱫ ᱜᱮ ᱛᱟᱞᱮᱭᱟ᱾ ᱟᱫᱚ ᱱᱚᱜᱼᱚ ᱱᱟ ᱠᱚ ᱫᱟᱹᱲ ᱠᱮᱜᱼᱟ ᱠᱚ, ᱮᱢᱟᱱ ᱠᱮᱜᱼᱟ ᱠᱚ, ᱟᱨ ᱡᱟᱦᱟᱸ ᱛᱤᱱᱟᱹᱜ ᱞᱮ ᱜᱟᱯᱟᱞᱢᱟᱨᱟᱣ ᱮᱱᱟ, ᱚᱱᱟ ᱠᱷᱚᱱ ᱟᱹᱰᱤ ᱵᱟᱹᱲᱛᱤ ᱠᱟᱛᱷᱟ ᱤᱭᱩᱴᱩᱵᱽ ᱨᱮ ᱨᱚᱢᱮᱥ ᱥᱚᱨᱮᱱ ᱟᱨ ᱵᱤᱨ ᱵᱟᱦᱟ ᱞᱟᱭᱤᱵᱷ ᱪᱮᱱᱮᱞ ᱱᱩᱠᱤᱱ ᱠᱤᱱ ᱵᱷᱟᱭᱨᱟᱞ ᱟᱠᱟᱫᱼᱟ᱾ ᱟᱨ ᱱᱚᱣᱟ ᱤᱫᱤ ᱠᱟᱛᱮ ᱯᱨᱚᱥᱟᱥᱚᱱ ᱟᱞᱮ ᱞᱮ ᱵᱟᱲᱟᱭ ᱦᱚᱪᱚ ᱠᱮᱫᱮᱭᱟ ᱱᱚᱰᱮᱱᱤᱡ ᱱᱟᱦᱟᱜ ᱥᱚᱥᱚ ᱛᱷᱟᱱᱟ ᱨᱮ ᱯᱨᱚᱥᱟᱥᱚᱱ ᱞᱮ ᱵᱟᱰᱟᱭ ᱦᱚᱪᱚ ᱠᱮᱫᱟ᱾ ᱱᱩᱠᱤᱱ ᱫᱚ ᱢᱤᱫᱴᱟᱝ ᱵᱷᱟᱲᱟᱠ, ᱢᱟᱱᱮ ᱦᱚᱲ ᱜᱚᱱᱰᱚᱜᱳᱲ ᱵᱟᱠᱷᱨᱟ ᱢᱤᱫᱴᱟᱝ ᱱᱤᱭᱩᱡᱽ ᱠᱤᱱ ᱯᱟᱥᱱᱟᱣᱮᱫᱼᱟ᱾ ᱟᱨ ᱱᱩᱠᱤᱱ ᱱᱤᱭᱩᱡᱽ ᱫᱚ ᱟᱫᱚ ᱩᱱᱤ ᱯᱨᱚᱥᱟᱥᱚᱱ ᱚᱫᱷᱤᱠᱟᱨᱤ ᱟᱞᱮ ᱱᱚᱣᱟ ᱥᱟᱡᱮᱥᱚᱱᱮ ᱮᱢᱟᱫ ᱞᱮᱭᱟ ᱡᱮ ᱱᱚᱣᱟ ᱫᱚ ᱥᱟᱭᱵᱟᱨ ᱛᱷᱟᱱᱟ ᱨᱮ ᱱᱚᱣᱟ ᱵᱟᱰᱟᱭ ᱦᱚᱪᱚ ᱠᱚᱯᱮ᱾ ᱟᱫᱚ ᱚᱸᱰᱮ ᱠᱷᱚᱱ ᱚᱱᱟ ᱥᱟᱭᱵᱟᱨ ᱛᱷᱟᱱᱟ ᱨᱮ ᱦᱚᱸ ᱞᱮ ᱪᱟᱞᱟᱣ ᱞᱮᱱᱟ᱾ ᱟᱫᱚ ᱚᱱᱟ ᱱᱟᱦᱟᱜ ᱚᱞ ᱠᱟᱛᱮ ᱱᱚᱜᱼᱚᱭ ᱛᱮᱦᱮᱧ ᱞᱮ ᱮᱢᱮᱜᱼᱟ ᱚᱱᱟ ᱠᱚ᱾ ᱟᱫᱚ ᱜᱚᱢᱠᱮ, ᱠᱮᱣᱚᱱᱡᱷᱚᱨ ᱡᱤᱞᱟᱹ ᱨᱮᱭᱟᱜ ᱫᱚ ᱚᱠᱟ ᱛᱷᱟᱱᱟ ᱨᱮ ᱟᱯᱮ ᱱᱚᱣᱟ FIR ᱮᱢ ᱪᱮ ᱚᱱᱟ ᱥᱚᱥᱚ ᱛᱷᱟᱱᱟ ᱨᱮᱞᱮ ᱮᱢ ᱟᱠᱟᱜᱼᱟ᱾ ᱟᱫᱚ ᱚᱱᱟ ᱡᱟᱦᱟᱸ 14 ᱛᱟᱹᱨᱤᱠᱷ ᱫᱚ ᱪᱮᱫ ᱫᱩᱯᱲᱩᱵ ᱛᱟᱦᱮᱸ ᱞᱮᱱᱟ, ᱪᱮᱫ ᱤᱫᱤ ᱠᱟᱛᱮ? ᱫᱩᱯᱲᱩᱵ ᱫᱚ ᱤᱫᱤ ᱠᱟᱛᱮ ᱛᱟᱦᱮᱸ ᱠᱟᱱᱟ, ᱱᱚᱣᱟ ᱫᱚ ᱥᱚᱢᱟᱡᱽ ᱥᱩᱫᱷᱟᱹᱨ ᱠᱟᱹᱢᱤ ᱛᱟᱦᱮᱸ ᱠᱟᱱᱟ᱾ ᱛᱚ ᱟᱞᱮ ᱠᱚ ᱰᱟᱠᱨᱟ ᱞᱮᱫ ᱞᱮᱭᱟ, ᱫᱮᱞᱟ ᱵᱚᱱ ᱜᱟᱯᱟᱞᱢᱟᱨᱟᱣ ᱧᱚᱜᱚᱜᱼᱟ, ᱫᱩᱯᱲᱩᱵ ᱧᱚᱜᱚᱜᱼᱟ ᱵᱚᱱ᱾ ᱚᱱᱟ ᱦᱤᱥᱟᱹᱵ ᱠᱟᱛᱮ ᱞᱮ ᱦᱮᱡ ᱞᱮᱱ ᱛᱟᱦᱮᱸᱫ᱾ ᱟᱨ ᱞᱮ ᱜᱟᱯᱟᱞᱢᱟᱨᱟᱣ ᱵᱟᱲᱟᱭᱮᱱᱟ, ᱜᱟᱯᱟᱞᱢᱟᱨᱟᱣ ᱠᱚ ᱛᱟᱭᱚᱢ ᱪᱷᱤᱸᱰᱟᱹᱣ ᱵᱟᱲᱟ ᱠᱟᱛᱮ ᱟᱞᱮ ᱫᱚᱞᱮ ᱨᱩᱣᱟᱹᱲ ᱮᱱᱟ᱾ ᱟᱫᱚ ᱜᱚᱢᱠᱮ, ᱠᱤᱪᱷᱤ ᱜᱟᱱ ᱱᱚᱣᱟ ᱡᱟᱦᱟᱸ ᱥᱩᱵᱨᱚᱛ ᱢᱩᱨᱢᱩᱣᱟᱜ ᱤᱭᱩᱴᱩᱵᱽ ᱪᱮᱱᱮᱞ ᱟᱨ ᱨᱚᱢᱮᱥ ᱥᱚᱨᱮᱱᱟᱜ ᱤᱭᱩᱴᱩᱵᱽ ᱪᱮᱱᱮᱞ ᱨᱮ ᱡᱟᱦᱟᱸ ᱟᱫᱚ ᱱᱩᱠᱩ ᱠᱚ ᱢᱮᱱᱟ ᱵᱟᱝᱟ BJP ᱪᱮ ᱱᱚᱨᱮᱱᱫᱨᱚ ᱢᱳᱫᱤ ᱴᱷᱮᱱ ᱠᱷᱚᱱ ᱴᱟᱠᱟ ᱠᱚᱠᱚ ᱟᱹᱜᱩᱭᱮᱫᱼᱟ ᱟᱨ ᱚᱱᱟᱛᱮ ᱟᱹᱫᱤᱵᱟᱹᱥᱤ ᱥᱮᱸᱜᱮᱞ ᱚᱵᱷᱤᱡᱟᱱ ᱠᱚ ᱪᱟᱞᱟᱣᱮᱫᱼᱟ ᱟᱨ ᱚᱱᱟᱛᱮ ᱜᱟᱹᱰᱤ ᱢᱚᱴᱚᱨ ᱠᱚᱠᱚ ᱡᱟᱢᱮᱫᱼᱟ᱾ ᱟᱫᱚ ᱱᱚᱣᱟ ᱤᱫᱤ ᱠᱟᱛᱮ ᱛᱤᱱᱟᱹᱜ ᱥᱟᱹᱨᱤ? ᱥᱮᱸᱜᱮᱞ ᱚᱵᱷᱤᱡᱟᱱ ᱟᱹᱰᱤ ᱵᱟᱨᱚᱢᱵᱟᱨ ᱱᱚᱣᱟ ᱠᱟᱛᱷᱟ ᱧᱮᱞᱚᱜᱚᱜ ᱠᱟᱱᱟ ᱡᱮ ᱱᱩᱠᱩ ᱫᱚ RSS ᱨᱮᱱ ᱫᱚᱞᱟᱞ ᱠᱟᱱᱟ ᱠᱚ, ᱮᱢᱟᱱ ᱠᱟᱱᱟ ᱠᱚ᱾ ᱟᱨᱮ, ᱟᱹᱫᱤᱵᱟᱹᱥᱤ ᱥᱮᱸᱜᱮᱞ ᱚᱵᱷᱤᱡᱟᱱ ᱫᱚ ᱥᱚᱢᱟᱡᱽ ᱞᱟᱹᱜᱤᱫ ᱮ ᱠᱟᱹᱢᱤ ᱠᱟᱱᱟ᱾ ᱟᱨ ᱟᱹᱫᱤᱵᱟᱹᱥᱤ ᱥᱮᱸᱜᱮᱞ ᱚᱵᱷᱤᱡᱟᱱ ᱫᱚ ᱚᱠᱚᱭ ᱯᱟᱨᱴᱤ ᱵᱤᱨᱩᱫᱽ ᱨᱮ ᱵᱟᱹᱱᱩᱜ ᱮᱭᱟ᱾ ᱡᱟᱦᱟᱸᱭ ᱟᱹᱫᱤᱵᱟᱹᱥᱤᱭᱟᱜ ᱠᱟᱛᱷᱟ ᱵᱟᱭ ᱵᱩᱡᱷᱟᱹᱣ ᱞᱮᱜᱼᱟ, ᱚᱱᱟ ᱞᱟᱹᱜᱤᱫ ᱛᱮ RSS ᱨᱤᱱᱤᱡ ᱢᱩᱠᱷᱤᱭᱟᱹ ᱢᱳᱦᱚᱱ ᱵᱷᱟᱜᱽᱵᱚᱛ ᱦᱩᱭᱩᱜ, ᱟᱨ ᱵᱟᱝᱠᱷᱟᱱ ᱱᱚᱨᱮᱱᱫᱨᱚ ᱢᱳᱫᱤ ᱦᱩᱭᱩᱜ, ᱡᱟᱦᱟᱸ ᱜᱮ RSS ᱨᱮ ᱵᱤᱥᱣ ᱦᱤᱱᱫᱩ ᱯᱚᱨᱤᱥᱚᱫᱽ ᱠᱚᱨᱮᱱ ᱢᱮᱱᱟᱜ ᱠᱚᱣᱟ, ᱩᱱᱠᱩ ᱠᱚᱨᱮᱱ ᱵᱩᱥᱩᱵ ᱯᱩᱛᱲᱟᱹ ᱵᱮᱱᱟᱣ ᱠᱟᱛᱮ ᱡᱮᱨᱮᱫ ᱟᱠᱟᱫᱮᱭᱟᱭ᱾ ᱟᱨ ᱩᱱᱠᱩ ᱡᱟᱦᱟᱸᱭ ᱢᱮᱱᱮᱜᱼᱟ, ᱩᱱᱤ ᱫᱚ ᱢᱤᱫᱴᱟᱝ ᱯᱟᱜᱽᱞᱟ ᱥᱮᱛᱟᱭ ᱜᱮᱨ ᱟᱠᱟᱫᱮᱭᱟ ᱩᱱᱤ ᱫᱚ᱾ ᱚᱱᱟ ᱠᱷᱟᱹᱛᱤᱨ ᱚᱱᱟ ᱠᱟᱛᱷᱟᱭ ᱢᱮᱱᱮᱜᱼᱟ᱾ ᱢᱤᱫᱴᱟᱝ ᱜᱟᱱ ᱯᱨᱚᱢᱟᱬᱮ ᱫᱮᱠᱷᱟᱣ ᱢᱮᱥᱮ, RSS ᱨᱮᱱ ᱦᱚᱲ ᱥᱟᱞᱟᱜ ᱛᱤᱥᱚᱜ ᱵᱚᱱ ᱜᱟᱛᱮ ᱟᱠᱟᱱᱟ ᱥᱮ ᱩᱱᱤ ᱴᱷᱮᱱ ᱠᱷᱚᱱ ᱯᱩᱭᱥᱟᱹ ᱵᱚ ᱟᱹᱜᱩ ᱟᱠᱟᱫᱼᱟ? ᱚᱱᱟ ᱨᱮᱭᱟᱜ ᱯᱨᱚᱢᱟᱬ ᱛᱟᱭ ᱟᱡ ᱴᱷᱮᱱ ᱢᱮᱱᱟᱜᱼᱟ ᱥᱮ ᱫᱤᱥᱟᱹ ᱜᱮ ᱨᱚᱲ ᱠᱟᱱᱟᱭ? ᱟᱨ ᱱᱚᱣᱟ ᱠᱷᱟᱹᱛᱤᱨ ᱜᱮ ᱱᱟᱦᱟᱜ ᱱᱚᱰᱮ ᱥᱟᱭᱵᱟᱨ ᱛᱷᱟᱱᱟ ᱨᱮ ᱱᱚᱜᱼᱚᱭ ᱞᱮ ᱮᱢᱮᱜᱼᱟ ᱡᱮ ᱱᱚᱣᱟ ᱤᱭᱩᱴᱩᱵᱽ ᱪᱮᱱᱮᱞ ᱦᱚᱸ ᱜᱟᱯᱟ ᱠᱚ ᱵᱮᱱᱟ, ᱫᱚᱨᱠᱟᱨ ᱯᱟᱲᱟᱜ ᱠᱷᱟᱱ ᱱᱟᱦᱟᱜ ᱵᱤᱪᱟᱹᱨ ᱦᱩᱭᱩᱜᱼᱟ ᱱᱚᱣᱟ ᱨᱮᱭᱟᱜ, ᱢᱤᱪᱷᱟᱹ ᱠᱟᱛᱷᱟ ᱡᱩᱫᱤ ᱠᱚ ᱨᱚᱲ ᱠᱷᱟᱱ ᱫᱚ᱾ ᱜᱚᱢᱠᱮ, ᱚᱱᱟ ᱥᱩᱵᱨᱚᱛ ᱢᱩᱨᱢᱩ ᱟᱨ ᱨᱚᱢᱮᱥ ᱥᱚᱨᱮᱱᱟᱜ ᱤᱭᱩᱴᱩᱵᱽ ᱪᱮᱱᱮᱞ ᱨᱮ ᱚᱸᱰᱮ ᱢᱮᱱ ᱟᱠᱟᱱᱟ ᱡᱮ ᱢᱟᱹᱡᱷᱤ ᱯᱮ ᱵᱚᱫᱚᱞ ᱠᱚᱣᱟ, ᱟᱹᱛᱩ ᱯᱮ ᱵᱟᱧᱪᱟᱣᱟ, ᱱᱚᱣᱟ ᱫᱚ ᱪᱮᱫ ᱞᱮᱠᱟ ᱦᱩᱭ ᱫᱟᱲᱮᱭᱟᱜᱼᱟ? ᱱᱚᱣᱟ ᱢᱮᱥᱮᱡᱽ ᱵᱟᱨᱮ ᱛᱮᱜᱮ ᱟᱞᱮ ᱫᱚ ᱜᱟᱯᱟᱞᱢᱟᱨᱟᱣ ᱞᱮ ᱪᱟᱹᱞᱩ ᱟᱠᱟᱱᱟ᱾ ᱟᱫᱚ ᱱᱚᱣᱟ ᱠᱟᱛᱷᱟ ᱫᱚ ᱱᱚᱝᱠᱟ ᱪᱟᱞᱟᱜ ᱠᱟᱱᱟ, ᱟᱫᱚᱢ ᱠᱚ ᱠᱩᱥᱤᱭᱟᱜ ᱠᱟᱱᱟ, ᱟᱫᱚᱢ ᱵᱟᱠᱚ ᱠᱩᱥᱤᱭᱟᱜ ᱠᱟᱱᱟ᱾ ᱟᱫᱚ ᱟᱵᱚ ᱫᱚᱵᱚᱱ ᱢᱮᱱᱮᱫᱼᱟ, ᱚᱠᱚᱭ ᱵᱟᱯᱮ ᱠᱩᱥᱤᱭᱟᱜ ᱠᱟᱱᱟ ᱴᱷᱤᱠ ᱜᱮᱭᱟ, ᱢᱮᱱᱠᱷᱟᱱ ᱵᱤᱪᱟᱹᱨ ᱯᱮ ᱛᱟᱵᱚᱱ ᱪᱮᱫ ᱪᱤᱠᱟᱹᱜ ᱠᱟᱱᱟ᱾ ᱱᱤᱛᱚᱜᱟᱜ ᱢᱟᱹᱡᱷᱤ ᱵᱚ ᱵᱚᱫᱚᱞ ᱠᱚᱣᱟ, ᱟᱹᱛᱩ ᱵᱚ ᱵᱟᱧᱪᱟᱣᱟ, ᱢᱟᱱᱮ ᱫᱚ ᱢᱟᱹᱡᱷᱤ ᱦᱚᱯᱚᱱ ᱠᱚᱣᱟᱜ, ᱟᱵᱚᱨᱮᱱ ᱢᱟᱹᱡᱷᱤ ᱵᱟᱵᱟ ᱠᱚᱣᱟᱜ ᱵᱤᱪᱟᱹᱨ ᱵᱚᱱ ᱵᱚᱫᱚᱞᱟ᱾ ᱚᱠᱟ ᱟᱹᱛᱩ ᱨᱤᱱᱤᱡ ᱢᱟᱹᱡᱷᱤ ᱡᱩᱫᱤ ᱩᱱᱤ ᱵᱮᱥ ᱜᱮ ᱠᱟᱹᱢᱤ ᱠᱟᱱᱟᱭ, ᱩᱱᱤ ᱫᱚ ᱡᱩᱜᱽ ᱡᱩᱜᱽ ᱮ ᱛᱟᱦᱮᱸ ᱦᱚᱪᱚᱣᱟᱱ, ᱢᱟᱱᱟ ᱫᱚ ᱵᱟᱝᱟ᱾ ᱟᱫᱚ ᱚᱠᱟ ᱟᱹᱛᱩ ᱨᱤᱱ ᱢᱤᱢᱤᱫᱴᱟᱝ ᱟᱵᱚ ᱟᱹᱛᱩ ᱫᱤᱥᱚᱢ ᱨᱮᱦᱚᱸ ᱢᱟᱹᱡᱷᱤ ᱢᱟᱯᱟᱧᱡᱤ ᱢᱮᱱᱟᱜ ᱠᱚᱣᱟ, ᱡᱮ ᱪᱷᱩᱛ ᱪᱷᱟᱹᱴᱭᱟᱹᱨ ᱵᱤᱦᱟ ᱵᱟᱯᱞᱟ ᱵᱷᱟᱸᱰᱟᱱ ᱛᱮᱱ ᱢᱟᱱ, ᱱᱤᱭᱟᱹ ᱠᱟᱹᱢᱤ ᱨᱮᱜᱮ ᱟᱵᱚ ᱫᱚᱵᱚ ᱴᱷᱟᱠᱮᱫ ᱟᱠᱟᱱᱟ᱾ ᱱᱚᱣᱟ ᱠᱟᱹᱢᱤ ᱥᱟᱶ ᱥᱟᱶᱛᱮ, ᱥᱚᱢᱟᱡᱽ ᱨᱮᱭᱟᱜ ᱠᱟᱹᱢᱤ ᱥᱟᱶ ᱥᱟᱶᱛᱮ ᱟᱵᱚ ᱵᱚ ᱠᱷᱚᱡᱽ ᱠᱟᱱᱟ ᱢᱟᱹᱡᱷᱤ ᱵᱟᱧᱪᱟᱣ ᱞᱟᱹᱜᱤᱫ᱾ ᱢᱟᱹᱡᱷᱤᱢ ᱵᱟᱧᱪᱟᱣᱮ ᱠᱷᱟᱱ ᱥᱟᱨᱱᱟ ᱫᱷᱚᱨᱚᱢ ᱢᱟᱲᱟᱝ ᱵᱟᱧᱪᱟᱣ ᱢᱮ᱾ ᱪᱮᱫᱟᱜ ᱥᱟᱨᱱᱟ ᱫᱷᱚᱨᱚᱢ ᱨᱮᱜᱮ ᱢᱟᱹᱡᱷᱤ ᱢᱮᱱᱟᱜ ᱠᱚᱣᱟ, ᱟᱨ ᱥᱟᱨᱱᱟ ᱫᱷᱚᱨᱚᱢ ᱜᱮ ᱡᱩᱫᱤ ᱵᱟᱭ ᱵᱟᱧᱪᱟᱜᱼᱟ, ᱢᱮᱱᱠᱷᱟᱱ ᱪᱷᱩᱛ ᱪᱷᱟᱹᱴᱭᱟᱹᱨ ᱵᱤᱦᱟ ᱵᱟᱯᱞᱟ ᱵᱟᱭ ᱵᱟᱧᱪᱟᱜᱼᱟ᱾ ᱟᱫᱚ ᱚᱱᱟ ᱠᱷᱟᱹᱛᱤᱨ ᱵᱚ ᱢᱮᱱᱮᱫᱼᱟ, ᱢᱟᱹᱡᱷᱤ ᱵᱚᱱ ᱵᱚᱫᱚᱞ ᱠᱚᱣᱟ, ᱟᱹᱫᱤ ᱵᱚ ᱵᱟᱧᱪᱟᱣᱟ᱾ ᱢᱟᱹᱡᱷᱤ ᱵᱚ ᱵᱚᱫᱚᱞ ᱠᱚᱣᱟ ᱢᱟᱱᱮ ᱢᱟᱹᱡᱷᱤ ᱵᱚ ᱦᱟᱴᱟᱣ ᱠᱚᱣᱟ ᱫᱚ ᱵᱟᱝᱟ, ᱢᱤᱫᱴᱤᱡ ᱢᱟᱹᱡᱷᱤ ᱵᱚᱫᱚᱞ ᱛᱮ ᱟᱨ ᱢᱤᱫᱴᱟᱝ ᱢᱟᱹᱡᱷᱤ ᱵᱚ ᱵᱚᱫᱚᱞ ᱫᱟᱲᱮᱭᱟᱭᱟ᱾ ᱱᱚᱣᱟ ᱫᱚ ᱱᱚᱣᱟ ᱠᱷᱟᱹᱛᱤᱨ ᱞᱤᱧ ᱢᱮᱱᱟ, ᱡᱮᱦᱮᱛᱩ ᱵᱷᱟᱨᱚᱛ ᱫᱤᱥᱚᱢ ᱫᱚ ᱢᱤᱫᱴᱟᱝ ᱜᱚᱱᱚᱛᱚᱱᱛᱨᱚ ᱨᱟᱥᱴᱨᱚ ᱠᱟᱱᱟ, ᱡᱚᱱᱚᱛᱚᱱᱛᱨᱚ ᱨᱮᱭᱟᱜ ᱫᱤᱥᱚᱢ ᱠᱟᱱᱟ, ᱟᱨ ᱱᱚᱣᱟ ᱫᱤᱥᱚᱢ ᱨᱮᱫᱚ ᱯᱟᱵᱽᱞᱤᱠ ᱡᱟᱦᱟᱸ ᱠᱚ ᱢᱮᱱᱟ, ᱟᱹᱛᱩ ᱨᱤᱱ ᱦᱚᱲ ᱠᱚᱲᱟ ᱠᱩᱲᱤ ᱢᱮᱥᱟ ᱠᱟᱛᱮ ᱫᱩᱯᱲᱩᱵ ᱢᱤᱫ ᱠᱟᱛᱮ ᱢᱤᱫᱴᱟᱝ ᱢᱟᱹᱡᱷᱤ ᱵᱚ ᱵᱟᱪᱷᱟᱣᱮᱭᱟ, ᱡᱮ ᱚᱠᱚᱭ ᱢᱟ ᱵᱮᱥ ᱨᱮ ᱫᱚᱦᱚ ᱵᱚᱱᱟᱭ, ᱵᱮᱥ ᱮ ᱵᱤᱪᱟᱹᱨ ᱢᱮᱱᱟᱜ ᱛᱟᱭᱟ, ᱩᱱᱤ ᱦᱚᱲ ᱵᱚᱱ ᱵᱟᱪᱷᱟᱣᱮᱭᱟ, ᱡᱮ ᱟᱹᱛᱩ ᱵᱟᱦᱨᱮ ᱠᱷᱚᱱ ᱫᱚ ᱵᱟᱝᱟ, ᱟᱨ ᱵᱩᱡᱷᱟᱹᱣ ᱫᱟᱲᱮᱭᱟᱜ ᱢᱟᱭ ᱡᱚᱛᱚ ᱦᱚᱲᱟᱜ ᱫᱩᱠ ᱨᱮᱭᱟᱜ ᱠᱟᱛᱷᱟ᱾ ᱟᱨ ᱜᱚᱢᱠᱮ, ᱱᱚᱜᱼᱚᱭ ᱥᱮᱸᱜᱮᱞ ᱚᱵᱷᱤᱡᱟᱱ ᱡᱟᱹᱛᱤ ᱫᱷᱚᱨᱚᱢ ᱦᱟᱥᱟ ᱵᱷᱟᱥᱟ ᱵᱟᱧᱪᱟᱣ ᱮ ᱢᱮᱱᱮᱜᱼᱟ, ᱢᱮᱱᱠᱷᱟᱱ ᱱᱤᱛ ᱦᱟᱹᱵᱤᱡ ᱚᱠᱟᱨᱮ ᱦᱟᱥᱟᱭ ᱵᱟᱧᱪᱟᱣ ᱟᱠᱟᱫᱼᱟ? ᱱᱚᱣᱟ ᱧᱮᱞᱟᱵᱚᱱ, CNT act ᱪᱟᱞᱟᱣᱮᱱ 2002 ᱠᱚᱨᱮ ᱠᱷᱚᱱ ᱯᱟᱨᱞᱟᱢᱮᱱᱴ ᱨᱮ ᱦᱩᱭᱩᱜ, ᱵᱤᱫᱷᱟᱱ ᱥᱚᱵᱷᱟ ᱨᱮ ᱦᱩᱭᱩᱜ, ᱛᱚ ᱱᱚᱣᱟ ᱵᱟᱨᱚᱢᱵᱟᱨ ᱥᱚᱨᱠᱟᱨ ᱨᱟᱹᱯᱩᱫ ᱟᱠᱟ ᱠᱚ ᱛᱟᱦᱮᱱ ᱠᱟᱱᱟ᱾ ᱦᱮᱢᱚᱱᱛ ᱥᱚᱨᱠᱟᱨ ᱦᱚᱸ ᱡᱷᱟᱲᱠᱷᱚᱸᱰ ᱨᱮ ᱱᱚᱣᱟ ᱨᱟᱹᱯᱩᱫ ᱞᱟᱹᱜᱤᱫ ᱮ ᱪᱮᱥᱴᱟ ᱟᱠᱟᱫᱼᱟ, ᱥᱮᱱᱴᱨᱟᱞ ᱨᱮᱦᱚᱸ ᱠᱚ ᱨᱟᱹᱯᱩᱫ ᱞᱟᱹᱜᱤᱫ ᱠᱚ ᱪᱮᱥᱴᱟ ᱟᱠᱟᱫᱼᱟ᱾ ᱦᱟᱞᱮ ᱜᱮ ᱪᱟᱞᱟᱣᱮᱱ ᱳᱰᱤᱥᱟ ᱥᱚᱨᱠᱟᱨ ᱦᱚᱸ ᱟᱹᱫᱤᱵᱟᱹᱥᱤ ᱠᱚᱣᱟᱜ ᱡᱟᱭᱜᱟ ᱚᱱᱚ-ᱟᱹᱫᱤᱵᱟᱹᱥᱤ ᱠᱚ ᱠᱤᱨᱤᱧ ᱫᱟᱲᱮᱭᱟᱜᱼᱟ ᱢᱮᱱᱛᱮ ᱱᱚᱜᱼᱚᱭ ᱠᱮᱵᱤᱱᱮᱴ ᱨᱮ ᱯᱟᱥ ᱞᱮᱫᱼᱟᱭ᱾ ᱟᱫᱚ ᱱᱚᱣᱟ ᱤᱫᱤ ᱠᱟᱛᱮ ᱟᱵᱚ ᱵᱤᱨᱳᱫᱷ ᱯᱨᱚᱫᱚᱨᱥᱚᱱ ᱟᱹᱰᱤ ᱟᱭᱢᱟ ᱡᱟᱭᱜᱟ ᱨᱮ ᱦᱩᱭᱱᱟ᱾ ᱚᱱᱟ ᱠᱷᱟᱹᱛᱤᱨ ᱛᱮᱦᱮᱧ ᱥᱛᱷᱚᱜᱤᱛ ᱟᱠᱟᱱᱟ, ᱟᱨ ᱵᱟᱝᱠᱷᱟᱱ ᱚᱴᱠᱟᱣ ᱟᱠᱟᱱᱟ, ᱟᱨ ᱵᱟᱝᱠᱷᱟᱱ ᱯᱨᱚᱛᱛᱟᱦᱟᱨ ᱟᱠᱟᱫ ᱠᱚ᱾ ᱛᱚ ᱟᱵᱚ ᱱᱚᱝᱠᱟᱱᱟᱜ ᱟᱹᱰᱤᱜᱟᱱ ᱠᱟᱹᱢᱤ ᱟᱭᱢᱟ ᱵᱚᱱ ᱤᱫᱤᱭᱮᱫᱼᱟ, ᱡᱟᱦᱟᱸ ᱡᱟᱭᱜᱟ ᱠᱚᱨᱮ ᱠᱷᱚᱱᱤ ᱠᱷᱟᱫᱟᱱ ᱧᱩᱛᱩᱢ ᱛᱮ ᱦᱚᱲ ᱠᱚ ᱵᱤᱥᱛᱷᱟᱯᱚᱱᱮᱫ ᱠᱚᱣᱟ᱾ ᱪᱟᱞᱟᱣᱮᱱ ᱱᱚᱣᱟ ᱛᱟᱞᱡᱷᱟᱹᱨᱤ ᱟᱹᱛᱩ ᱨᱮᱦᱚᱸ ᱚᱸᱰᱮ ᱜᱚᱢᱠᱮ ᱥᱟᱞᱠᱷᱟᱱ ᱢᱩᱨᱢᱩ ᱯᱟᱹᱨᱥᱤ ᱡᱤᱛᱠᱟᱹᱨᱤᱭᱟᱹ, ᱡᱟᱦᱟᱸᱭᱟᱜ ᱟᱹᱭᱩᱨ ᱛᱮ ᱛᱮᱦᱮᱧ ᱟᱵᱚ ᱵᱚ ᱛᱟᱲᱟᱢ ᱟᱠᱟᱫᱼᱟ, ᱩᱱᱤ ᱪᱟᱞᱟᱣ ᱞᱮᱱᱟᱭ ᱚᱱᱟ ᱛᱟᱞᱡᱷᱟᱹᱨᱤ ᱟᱹᱛᱩ ᱨᱮᱦᱚᱸ, ᱟᱨ ᱟᱹᱛᱩ ᱨᱮᱦᱚᱸ ᱦᱚᱲᱮ ᱥᱚᱪᱮᱛᱚᱱ ᱟᱠᱟᱫ ᱠᱚᱣᱟ ᱡᱮ ᱪᱮᱫ ᱞᱮᱠᱟᱨᱮ ᱵᱟᱠᱚ ᱞᱟᱜᱟᱣ ᱵᱚᱱᱟ, ᱮᱢᱟᱱ ᱵᱚᱱᱟ᱾ ᱚᱱᱟ ᱠᱷᱟᱹᱛᱤᱨ ᱯᱨᱚᱥᱟᱥᱚᱱ ᱨᱮᱭᱟᱜ ᱟᱹᱠᱷᱤ ᱫᱨᱤᱥᱴᱤ ᱦᱩᱭᱩᱜ ᱢᱟ, ᱚᱱᱟ ᱞᱟᱹᱜᱤᱫ ᱯᱨᱚᱥᱟᱥᱚᱱᱮ ᱚᱞ ᱟᱠᱟᱣᱟᱫᱮᱭᱟ ᱡᱮ ᱟᱞᱮ ᱟᱹᱫᱤᱵᱟᱹᱥᱤ ᱠᱚᱣᱟᱜ ᱡᱚᱞ ᱡᱚᱝᱜᱚᱞ ᱡᱚᱢᱤᱱ ᱵᱟᱧᱪᱟᱣ ᱦᱩᱭᱩᱜ ᱢᱟ᱾ ᱱᱚᱣᱟ ᱠᱟᱛᱷᱟ ᱵᱟᱨᱚᱢᱵᱟᱨ ᱠᱟᱹᱢᱤ ᱟᱠᱟ ᱞᱟᱜᱟᱛᱟᱨ ᱥᱤᱧ ᱧᱤᱫᱟᱹᱭ ᱛᱟᱦᱮᱱ ᱠᱟᱱᱟ᱾ ᱟᱨ ᱜᱚᱢᱠᱮ, ᱡᱟᱦᱟᱸ ᱟᱯᱮ ᱟᱹᱫᱤᱵᱟᱹᱥᱤ ᱥᱮᱸᱜᱮᱞ ᱚᱵᱷᱤᱡᱟᱱ ᱠᱷᱚᱡᱟᱜ ᱫᱤᱣᱟᱞ ᱞᱤᱠᱷᱚᱱ ᱪᱟᱞᱟᱜ ᱠᱟᱱᱟ, ᱟᱨ ᱚᱱᱟ ᱫᱚ ᱚᱠᱚᱭᱟᱜ ᱯᱟᱨᱢᱤᱥᱚᱱ ᱛᱮᱯᱮ ᱫᱤᱣᱟᱞ ᱞᱤᱠᱷᱚᱱᱮᱜᱼᱟ ᱟᱨ ᱪᱮᱫ ᱠᱚᱯᱮ ᱚᱞᱮᱜᱼᱟ? ᱱᱚᱣᱟ ᱫᱮᱣᱟᱞ ᱞᱤᱠᱷᱚᱱ ᱫᱚ ᱱᱚᱣᱟ ᱚᱞᱚᱜᱚᱜ ᱠᱟᱱᱟ ᱡᱮ ᱢᱟᱹᱡᱷᱤ ᱵᱚ ᱵᱚᱫᱚᱞ ᱠᱚᱣᱟ, ᱟᱹᱛᱩ ᱵᱚ ᱵᱟᱧᱪᱟᱣᱟ᱾ ᱛᱚ ᱱᱚᱣᱟ ᱫᱚ ᱯᱟᱹᱨᱥᱤ ᱡᱤᱛᱠᱟᱹᱨᱤᱭᱟᱹ ᱫᱤᱥᱚᱢ ᱜᱚᱢᱠᱮ ᱥᱟᱞᱠᱷᱟᱱ ᱢᱩᱨᱢᱩ ᱛᱟᱹᱠᱤᱱᱟᱜ ᱟᱹᱭᱩᱨ ᱛᱮᱜᱮ ᱱᱚᱣᱟ ᱠᱟᱛᱷᱟ ᱫᱚ ᱚᱞᱚᱜᱚᱜ ᱠᱟᱱᱟ᱾ ᱟᱨ ᱱᱚᱣᱟ ᱫᱚ ᱪᱤᱨᱜᱟᱹᱞ ᱠᱚ ᱞᱟᱹᱜᱤᱫ ᱛᱮ ᱢᱟᱹᱡᱷᱤ ᱠᱚ, ᱡᱮ ᱢᱟᱹᱡᱷᱤ ᱠᱚᱵᱚ ᱞᱟᱜᱟ ᱠᱚᱣᱟ ᱥᱮᱵᱚᱱ ᱪᱤᱠᱟ ᱠᱚᱣᱟ, ᱚᱱᱟ ᱠᱟᱛᱷᱟ ᱫᱚ ᱵᱟᱝ ᱠᱟᱱᱟ᱾ ᱟᱨ ᱠᱩᱞᱤ ᱠᱟᱛᱮ ᱵᱚ ᱚᱞᱮᱜᱼᱟ, ᱚᱠᱚᱭ ᱥᱚᱨᱠᱟᱨᱤ ᱡᱟᱭᱜᱟ ᱨᱮᱫᱚ ᱱᱚᱝᱠᱟ ᱫᱤᱥᱟᱹ ᱜᱮᱵᱚ ᱚᱞᱮᱜᱼᱟ, ᱤᱞᱮᱠᱴᱨᱤᱠ ᱠᱷᱩᱱᱴᱤ ᱟᱨ ᱵᱟᱝᱠᱷᱟᱱ ᱥᱚᱨᱠᱟᱨᱤ ᱯᱳᱞ ᱠᱚᱨᱮ᱾ ᱟᱨ ᱴᱚᱞᱟ ᱯᱟᱲᱟ ᱠᱚᱨᱮ ᱫᱚ ᱚᱠᱚᱭ ᱡᱩᱫᱤ ᱯᱚᱥᱚᱸᱫᱟᱜ ᱠᱟᱱᱟᱭ, ᱢᱟ ᱱᱚᱰᱮ ᱞᱮ ᱚᱞᱮᱜᱼᱟ᱾ ᱟᱫᱚ ᱱᱚᱣᱟ ᱵᱚ ᱪᱤᱨᱜᱟᱹᱞᱮᱫ ᱠᱚᱣᱟ ᱡᱮ ᱢᱟᱹᱡᱷᱤ ᱠᱚᱴᱷᱮᱱ ᱱᱚᱣᱟ ᱠᱷᱚᱵᱚᱨ ᱥᱮᱴᱮᱨᱚᱜ ᱢᱮ ᱡᱮ ᱛᱮᱦᱮᱧ ᱟᱵᱚ ᱢᱟᱹᱡᱷᱤ ᱢᱟᱹᱯᱟᱹᱡᱷᱤ ᱮᱱᱮᱡ ᱥᱮᱨᱮᱧ ᱨᱩ ᱚᱨᱚᱝ ᱵᱚᱸᱜᱟ ᱵᱩᱨᱩ ᱠᱚ ᱵᱟᱧᱪᱟᱣ ᱠᱚ ᱞᱟᱹᱜᱤᱫ ᱛᱮ ᱢᱟᱱᱮ ᱟᱵᱚᱣᱟᱜ ᱥᱟᱨᱱᱟ ᱫᱷᱚᱨᱚᱢ ᱠᱳᱰ ᱱᱤᱦᱟᱹᱛᱤ ᱫᱚᱨᱠᱟᱨ ᱠᱟᱱᱟ᱾ ᱟᱨ ᱚᱱᱟ ᱠᱷᱟᱹᱛᱤᱨ ᱚᱱᱟ ᱢᱟᱹᱡᱷᱤ ᱢᱟᱹᱯᱟᱹᱡᱷᱤ ᱴᱷᱮᱱ ᱱᱚᱣᱟ ᱢᱮᱥᱮᱡᱽ ᱪᱟᱞᱟᱜ ᱢᱟ, ᱚᱱᱟ ᱠᱷᱟᱹᱛᱤᱨ ᱱᱚᱣᱟ ᱫᱚᱵᱚᱱ ᱚᱞᱮᱜᱼᱟ᱾ ᱟᱨ ᱦᱚᱸ, ᱞᱟᱹᱭ ᱵᱤᱱ᱾ ᱢᱟᱹᱡᱷᱤ ᱫᱚ ᱵᱟᱵᱚᱱ ᱟᱹᱲᱤᱥ ᱟᱠᱚ ᱠᱟᱱᱟ, ᱵᱚᱫᱚᱞ ᱠᱚᱣᱟ ᱵᱚ ᱢᱟᱱᱮ ᱫᱚ ᱟᱨ ᱢᱤᱫ ᱦᱚᱲ ᱚᱠᱚᱭ ᱪᱚᱵᱚᱱ ᱠᱩᱥᱤᱭᱟᱭᱟ ᱩᱱᱤ ᱵᱚᱱ ᱫᱚᱦᱚᱭᱮᱭᱟ᱾ ᱡᱩᱫᱤ ᱢᱟᱲᱟᱝᱤᱡ ᱢᱟᱹᱡᱷᱤ ᱦᱚᱸ ᱴᱷᱤᱠ ᱜᱮᱵᱚᱱ ᱠᱩᱥᱤᱭᱟᱠᱟᱣᱟᱫ ᱛᱟᱭᱟ ᱠᱟᱹᱢᱤ ᱦᱚᱨᱟ ᱠᱚ, ᱮᱱᱠᱷᱟᱱ ᱩᱱᱤ ᱜᱮᱵᱚ ᱫᱚᱦᱚᱭᱮᱭᱟ᱾ ᱟᱵᱚ ᱫᱚ ᱵᱟᱵᱚᱱ ᱢᱮᱱᱮᱫᱼᱟ ᱡᱮ ᱢᱟᱹᱡᱷᱤ ᱫᱚ ᱛᱮᱦᱮᱧ ᱵᱚ ᱦᱟᱴᱟᱣᱮᱭᱟ ᱥᱮᱵᱚᱱ ᱵᱚᱫᱚᱞᱮᱭᱟ, ᱚᱱᱠᱟ ᱫᱚ ᱵᱟᱝᱟ᱾ ᱟᱵᱚ ᱫᱚᱵᱚ ᱵᱚᱫᱚᱞ ᱫᱟᱲᱮᱭᱟᱜᱼᱟ, ᱡᱮᱦᱮᱛᱩ ᱡᱚᱱᱚᱛᱚᱱᱛᱨᱚ ᱨᱮᱭᱟᱜ ᱫᱤᱥᱚᱢ ᱠᱟᱱᱟ, ᱜᱚᱱᱚᱛᱚᱱᱛᱨᱚ ᱨᱟᱥᱴᱨᱚ ᱠᱟᱱᱟ, ᱫᱤᱥᱩᱣᱟᱹ ᱟᱹᱭᱫᱟᱹᱨᱤᱭᱟᱜ ᱠᱟᱱᱟ᱾ ᱟᱨ ᱩᱱᱤ ᱢᱟᱹᱡᱷᱤ ᱴᱷᱮᱱ ᱱᱚᱣᱟ ᱵᱤᱪᱟᱹᱨ ᱵᱚᱱ ᱥᱟᱢᱟᱝᱟᱜ ᱠᱟᱱᱟ ᱡᱮ ᱢᱟᱹᱡᱷᱤ ᱡᱩᱫᱤ ᱵᱟᱧᱪᱟᱜ ᱟᱢ, ᱦᱟᱥᱟ ᱛᱟᱢ ᱚᱠᱟᱨᱮ ᱢᱮᱱᱟᱜᱼᱟ, ᱵᱷᱟᱥᱟ ᱛᱟᱢ ᱚᱠᱟᱨᱮ ᱢᱮᱱᱟᱜᱼᱟ, ᱟᱢᱟᱜ ᱥᱟᱱᱛᱟᱲᱤ ᱵᱷᱟᱥᱟ ᱟᱨ ᱚᱛ ᱦᱟᱥᱟ CNT act Sidhu Murmu, Kanhu Murmu ᱟᱹᱭᱩᱨ ᱛᱮ ᱟᱨ ᱵᱤᱨᱥᱟᱹ ᱢᱩᱱᱰᱟᱹ ᱟᱹᱭᱩᱨ ᱛᱮ ᱡᱟᱦᱟᱸ ᱦᱟᱥᱟ ᱵᱟᱧᱪᱟᱣ ᱞᱮᱱᱟ, ᱚᱱᱟ ᱵᱟᱧᱪᱟᱣ ᱨᱮ ᱟᱢ ᱜᱚᱲᱚᱜ ᱢᱮ, ᱥᱟᱨᱱᱟ ᱫᱷᱚᱨᱚᱢ ᱵᱟᱧᱪᱟᱣ ᱨᱮ ᱜᱚᱲᱚᱜ ᱢᱮ, ᱟᱨ ST ᱡᱩᱲᱩ ᱵᱟᱧᱪᱟᱣ ᱨᱮ ᱜᱚᱲᱚᱜ ᱢᱮ, ᱟᱨ ᱦᱟᱥᱟ ᱵᱟᱧᱪᱟᱣ ᱨᱮ ᱜᱚᱲᱚᱜ ᱢᱮ᱾ ᱱᱚᱣᱟ ᱢᱟᱹᱡᱷᱤ ᱴᱷᱮᱱ ᱢᱮᱥᱮᱡᱽ ᱥᱮᱴᱮᱨᱚᱜ ᱞᱟᱹᱜᱤᱫ ᱛᱮ ᱱᱚᱣᱟ ᱠᱟᱛᱷᱟ ᱫᱚᱵᱚᱱ ᱚᱞᱮᱜᱼᱟ᱾ ᱟᱨ ᱜᱚᱢᱠᱮ, ᱱᱚᱜᱼᱚᱭ ᱥᱟᱶᱛᱟ ᱮᱵᱷᱮᱱ ᱤᱭᱩᱴᱩᱵᱽ ᱪᱮᱱᱮᱞ ᱨᱮ ᱢᱤᱫᱴᱟᱝ ᱵᱷᱤᱰᱤᱭᱳ ᱵᱷᱟᱭᱨᱟᱞᱚᱜ ᱠᱟᱱᱟ ᱡᱮ ᱳᱭᱮᱥᱴ ᱵᱮᱝᱜᱚᱞ ᱨᱮᱭᱟᱜ ᱡᱟᱦᱟᱸ ᱯᱩᱨᱩᱞᱤᱭᱟᱹ ᱡᱤᱞᱟᱹ ᱨᱮ ᱢᱮᱱᱟᱜ ᱵᱚᱨᱚ ᱯᱟᱛᱟ, ᱚᱸᱰᱮ ᱥᱮᱸᱜᱮᱞ ᱨᱮᱱ ᱠᱟᱹᱢᱤᱭᱟᱹ ᱠᱚᱣᱟᱜ ᱡᱟᱦᱟᱸ ᱠᱤᱪᱷᱩ ᱜᱟᱱ ᱪᱮᱫ ᱠᱟᱜᱚᱡᱽ ᱠᱚᱠᱚ ᱨᱮᱡ ᱠᱮᱫ ᱠᱚᱣᱟ ᱟᱨ ᱠᱚ ᱡᱮᱨᱮᱫ ᱠᱮᱫᱼᱟ᱾ ᱛᱚ ᱱᱚᱣᱟ ᱤᱫᱤ ᱠᱟᱛᱮ ᱪᱮᱫ ᱵᱤᱱ ᱢᱮᱱᱟ? ᱚᱸᱰᱮ ᱫᱚ ᱪᱮᱫ ᱯᱚᱭᱮᱱᱴ ᱠᱚ ᱚᱞ ᱞᱮᱱᱟ? ᱫᱮᱠᱷᱚ, ᱟᱞᱮ ᱱᱚᱣᱟ ᱳᱰᱤᱥᱟ ᱯᱚᱱᱚᱛ ᱨᱮ, ᱡᱷᱟᱲᱠᱷᱚᱸᱰ ᱨᱮ ᱡᱟᱦᱟᱸ ᱛᱤᱱᱟᱹᱜ ᱡᱟᱭᱜᱟ ᱨᱮᱜᱮ ᱱᱚᱣᱟ ᱠᱟᱜᱚᱡᱽ ᱦᱟᱹᱴᱤᱧ ᱟᱠᱟᱱᱟ, ᱢᱮᱱᱠᱷᱟᱱ ᱚᱠᱟ ᱡᱟᱭᱜᱟ ᱨᱮᱦᱚᱸ ᱵᱟᱠᱚ ᱨᱮᱡ ᱟᱠᱟᱫ ᱞᱮᱭᱟ ᱟᱨ ᱚᱠᱟ ᱡᱟᱭᱜᱟ ᱨᱮᱦᱚᱸ ᱪᱮᱫ ᱦᱚᱸ ᱵᱟᱠᱚ ᱵᱤᱨᱳᱫᱷ ᱟᱠᱟᱫ ᱞᱮᱭᱟ᱾ ᱠᱟᱜᱚᱡᱽ ᱠᱚ ᱮᱢᱟ ᱠᱚ ᱠᱟᱱᱟᱞᱮ, ᱯᱟᱥᱱᱟᱣᱮᱫᱼᱟ ᱠᱚ᱾ ᱟᱫᱚ ᱟᱹᱞᱤᱧᱟᱜ ᱢᱮᱱ ᱫᱚ ᱱᱚᱣᱟ ᱫᱚᱧ ᱢᱮᱱᱟ, ᱚᱱᱠᱟᱱ ᱦᱚᱲ ᱠᱚ ᱯᱟᱥᱱᱟᱣᱮᱫᱼᱟ, ᱩᱱᱠᱩᱣᱟᱜ ᱫᱚᱠᱟᱱ ᱵᱚᱱᱫᱚᱜ ᱠᱟᱱᱟ᱾ ᱱᱚᱣᱟ ᱫᱚᱧ ᱵᱷᱟᱹᱵᱤᱭᱟ, ᱱᱩᱠᱩ ᱫᱚ JMM ᱨᱮᱱ ᱪᱟᱢᱪᱟ ᱠᱟᱱᱟ ᱠᱚ, ᱡᱟᱦᱟᱸᱭ ᱠᱚ ᱮᱴᱟᱜ ᱥᱚᱝᱜᱚᱴᱷᱚᱱ ᱨᱮ ᱢᱮᱱᱟᱜ ᱠᱚᱣᱟ, ᱟᱠᱚᱣᱟᱜ ᱫᱚᱠᱟᱱ ᱵᱚᱱᱫᱚᱜ ᱞᱮᱠᱟ ᱠᱚ ᱵᱩᱡᱷᱟᱹᱣᱮᱫᱼᱟ᱾ ᱟᱨ ᱟᱹᱫᱤᱵᱟᱹᱥᱤ ᱥᱮᱸᱜᱮᱞ ᱚᱵᱷᱤᱡᱟᱱ ᱫᱚ ᱵᱷᱟᱨᱚᱛ ᱨᱮᱭᱟᱜ ᱥᱟᱛ ᱨᱟᱡᱽ ᱨᱮ ᱦᱟᱭᱞᱟᱭᱤᱴ ᱪᱟᱵᱟ ᱟᱠᱟᱱᱟ᱾ ᱱᱤᱛ ᱫᱚ ᱯᱨᱚᱪᱟᱨ ᱟᱹᱰᱤ ᱨᱮᱸᱡᱽ ᱛᱮ ᱪᱟᱞᱟᱜ ᱠᱟᱱᱟ᱾ ᱚᱱᱟ ᱠᱷᱟᱹᱛᱤᱨ ᱩᱱᱠᱩ ᱦᱤᱸᱥᱟᱹ ᱥᱩᱭᱟᱹ ᱛᱮ ᱱᱚᱣᱟ ᱫᱚᱠᱚ ᱠᱟᱹᱢᱤ ᱟᱠᱟᱫᱼᱟ ᱢᱮᱱᱛᱮ ᱤᱧ ᱫᱩᱧ ᱵᱷᱟᱹᱵᱤᱭᱟ᱾ ᱢᱟᱱᱮ ᱦᱤᱸᱥᱟᱹ ᱥᱩᱭᱟᱹ ᱛᱮ ᱩᱱᱠᱩ ᱫᱚ, ᱢᱟᱱᱮ ᱥᱮᱸᱜᱮᱞ ᱚᱵᱷᱤᱡᱟᱱ ᱡᱟᱦᱟᱸ ᱯᱳᱥᱴᱚᱨ ᱠᱚ ᱪᱮ ᱚᱱᱟ ᱞᱤᱯᱷᱞᱮᱴ ᱠᱚ, ᱚᱱᱟ ᱠᱚᱠᱚ ᱟᱛᱟᱨ ᱟᱠᱟᱫᱼᱟ᱾ ᱟᱛᱟᱨ ᱟᱠᱟᱫᱼᱟ᱾ ᱟᱹᱵᱤᱱᱟᱜ ᱢᱮᱱ᱾ ᱟᱹᱞᱤᱧᱟᱜ ᱢᱮᱱ᱾ ᱟᱫᱚ ᱢᱩᱪᱟᱹᱫ ᱠᱩᱠᱞᱤ, ᱛᱚ ᱱᱚᱜᱼᱚᱭ ᱟᱯᱮ ᱟᱹᱫᱤᱵᱟᱹᱥᱤ ᱥᱮᱸᱜᱮᱞ ᱚᱵᱷᱤᱡᱟᱱ ᱠᱷᱚᱱᱟᱜ ᱵᱷᱟᱨᱚᱛ ᱨᱮᱭᱟᱜ ᱥᱟᱛ ᱨᱟᱡᱽ, ᱩᱲᱤᱥᱥᱟ, ᱟᱥᱟᱢ, ᱵᱤᱦᱟᱨ, ᱵᱮᱝᱜᱚᱞ, ᱡᱷᱟᱲᱠᱷᱚᱸᱰ, ᱚᱨᱩᱬᱟᱪᱚᱞ ᱯᱨᱚᱫᱮᱥ ᱟᱨ ᱛᱨᱤᱯᱩᱨᱟ ᱥᱟᱶ ᱱᱮᱯᱟᱞ, ᱵᱷᱩᱴᱟᱱ, ᱵᱟᱝᱞᱟᱫᱮᱥ ᱨᱮᱦᱚᱸ ᱟᱯᱮ ᱯᱮ ᱠᱟᱹᱢᱤ ᱠᱟᱱᱟ ᱟᱹᱫᱤᱵᱟᱹᱥᱤ ᱥᱚᱢᱟᱡᱽ ᱨᱮ ᱡᱟᱹᱛᱤ, ᱫᱷᱚᱨᱚᱢ, ᱦᱟᱥᱟ, ᱵᱷᱟᱥᱟ ᱠᱚ ᱵᱟᱧᱪᱟᱣ ᱞᱟᱹᱜᱤᱫ, ᱡᱟᱦᱟᱸ ᱱᱤᱭᱩᱡᱽ ᱠᱚᱨᱮ ᱠᱷᱚᱱ ᱵᱟᱲᱟᱭᱚᱜ ᱠᱟᱱᱟ᱾ ᱛᱚ ᱱᱤᱛᱚᱝᱟᱜ ᱥᱛᱷᱤᱛᱤ ᱨᱮ ᱱᱚᱜᱼᱚᱭ ᱟᱵᱚ ᱯᱨᱟᱭ ᱟᱹᱫᱤᱵᱟᱹᱥᱤ ᱥᱮᱸᱜᱮᱞ ᱚᱵᱷᱤᱡᱟᱱ ᱟᱯᱮ ᱡᱟᱦᱟᱸ ᱯᱮ ᱢᱮᱱᱮᱫᱼᱟ ᱡᱮ ᱥᱟᱞᱠᱷᱟᱱ ᱢᱩᱨᱢᱩ ᱫᱚ ᱯᱟᱹᱨᱥᱤ ᱡᱤᱛᱠᱟᱹᱨᱤᱭᱟᱹ ᱠᱟᱱᱟᱭ, ᱛᱚ ᱱᱚᱣᱟ ᱪᱮᱫ ᱞᱮᱠᱟ? ᱟᱨ ᱱᱚᱣᱟ ᱤᱫᱤ ᱠᱟᱛᱮ ᱱᱚᱜᱼᱚᱭ ᱡᱟᱦᱮᱨ ᱠᱚᱨᱮ ᱯᱮ ᱵᱚᱸᱜᱟ ᱟᱭ ᱠᱟᱱᱟ, ᱛᱚ ᱱᱚᱣᱟ ᱛᱤᱱᱟᱹᱜ ᱴᱷᱤᱠᱚᱜ ᱠᱟᱱᱟ? ᱡᱤᱣᱤᱫ ᱵᱚᱸᱜᱟ ᱯᱮ ᱢᱮᱛᱟᱭ ᱠᱟᱱ ᱫᱚ᱾ ᱡᱤᱣᱤᱫ ᱵᱚᱸᱜᱟ ᱫᱚ ᱱᱚᱣᱟ ᱠᱷᱟᱹᱛᱤᱨ ᱞᱮ ᱢᱮᱛᱟᱭ ᱠᱟᱱᱟ, ᱫᱮᱠᱷᱚ, ᱟᱵᱚ ᱡᱟᱹᱛᱤ, ᱫᱷᱚᱨᱚᱢ, ᱦᱟᱥᱟ, ᱵᱷᱟᱥᱟ ᱵᱟᱧᱪᱟᱣ ᱥᱟᱞᱟᱜ ᱛᱮ ᱟᱵᱚᱣᱟᱜ ᱡᱤᱵᱚᱱ ᱡᱩᱲᱩ, ᱞᱟᱡ ᱡᱩᱲᱩ ᱟᱨ ᱤᱡᱽᱡᱚᱛ ᱡᱩᱲᱩ ᱵᱟᱧᱪᱟᱣᱟᱭ ᱡᱟᱦᱟᱸᱭ, ᱢᱤᱫᱴᱟᱝ ᱥᱟᱫᱷᱟᱨᱚᱱ ᱦᱚᱲ ᱫᱚ ᱱᱚᱣᱟ ᱠᱟᱹᱢᱤ ᱵᱟᱭ ᱠᱟᱹᱢᱤ ᱫᱟᱲᱮᱭᱟᱜᱼᱟ᱾ ᱟᱞᱮᱭᱟᱜ ᱵᱤᱪᱟᱹᱨ ᱛᱮ, ᱡᱮ ᱡᱟᱦᱟᱸᱭ ᱵᱟᱧᱪᱟᱣ ᱨᱮᱭᱟᱜ ᱰᱟᱦᱟᱨᱮ ᱫᱮᱠᱷᱟᱣ ᱫᱟᱲᱮᱭᱟᱜᱼᱟ, ᱩᱱᱤ ᱫᱚ ᱵᱚᱸᱜᱟ ᱥᱚᱢᱟᱱ ᱦᱚᱲ ᱠᱟᱱᱟᱭ᱾ ᱱᱚᱣᱟ ᱠᱷᱟᱹᱛᱤᱨ ᱟᱞᱮ ᱫᱚᱞᱮ ᱜᱨᱚᱦᱚᱬ ᱟᱠᱟᱫᱮ, ᱦᱟᱛᱟᱣ ᱟᱠᱟᱫᱮᱭᱟᱞᱮ, ᱥᱟᱹᱨᱤᱜᱮ ᱱᱩᱭ ᱫᱚ ᱡᱤᱣᱤᱫ ᱵᱚᱸᱜᱟ ᱠᱟᱱᱟᱭ ᱢᱮᱱᱛᱮ᱾ ᱪᱮᱫᱟᱜ ᱥᱮ ᱵᱟᱧᱪᱟᱣ ᱨᱮᱭᱟᱜ ᱠᱟᱛᱷᱟᱭ ᱞᱟᱹᱭᱮᱜᱼᱟ᱾ ᱚᱱᱟ ᱠᱷᱟᱹᱛᱤᱨ ᱡᱮ ᱚᱱᱟ ᱢᱮᱱᱛᱮ ᱡᱮ ᱡᱟᱦᱮᱨ ᱜᱟᱲ ᱠᱚᱨᱮ ᱯᱷᱳᱴᱳ ᱞᱮ ᱥᱟᱢᱟᱝ ᱟᱠᱟᱜᱼᱟ, ᱵᱟᱝᱟ ᱢᱮᱱᱛᱮ ᱫᱚ ᱵᱟᱝ, ᱚᱱᱟ ᱢᱮᱱᱛᱮ ᱵᱚᱸᱜᱟ ᱦᱟᱭ ᱠᱟᱱᱟᱞᱮ ᱢᱟᱨᱟᱝ ᱵᱩᱨᱩ ᱡᱟᱦᱮᱨ ᱟᱭᱳ ᱛᱩᱞᱩᱡ ᱛᱮ, ᱚᱱᱠᱟ ᱠᱟᱛᱷᱟ ᱫᱚ ᱵᱟᱝ ᱠᱟᱱᱟ᱾ ᱩᱱᱤᱭᱟᱜ ᱯᱷᱳᱴᱳ ᱧᱮᱞᱛᱮ ᱡᱟᱦᱮᱨ ᱜᱟᱲ ᱨᱮᱦᱚᱸ ᱡᱩᱢᱤᱫ ᱛᱷᱟᱱ ᱨᱮ ᱩᱱᱤᱭᱟᱜ ᱯᱷᱳᱴᱳ ᱞᱮ ᱫᱚᱦᱚ ᱟᱠᱟᱫᱼᱟ, ᱢᱤᱫᱴᱟᱝ ᱩᱱᱤ ᱫᱚ ᱜᱩᱨᱩ ᱞᱮᱠᱟᱞᱮ ᱢᱟᱱᱟᱣ ᱟᱠᱟᱫᱮᱭᱟ᱾ ᱟᱨ ᱩᱱᱤ ᱛᱮᱦᱮᱧᱮ ᱩᱭᱦᱟᱹᱨᱟᱫ ᱞᱮᱭᱟ ᱡᱮ ᱛᱮᱦᱮᱧ ᱡᱟᱦᱮᱨ ᱜᱟᱲ ᱵᱟᱧᱪᱟᱣ ᱠᱷᱟᱱ ᱫᱚ ᱛᱮᱦᱮᱧ ᱥᱟᱞᱠᱷᱟᱱ ᱢᱩᱨᱢᱩᱣᱟᱜ ᱰᱟᱦᱟᱨ ᱯᱟᱸᱡᱟ ᱦᱩᱭᱩᱜᱼᱟ, ᱛᱮᱦᱮᱧ ᱢᱟᱨᱟᱝ ᱵᱩᱨᱩ ᱡᱟᱦᱮᱨ ᱟᱭᱳ ᱵᱚᱱ ᱵᱟᱧᱪᱟᱣ ᱠᱤᱱ ᱠᱷᱟᱱ ᱫᱚ ᱥᱟᱞᱠᱷᱟᱱ ᱢᱩᱨᱢᱩᱣᱟᱜ ᱰᱟᱦᱟᱨ ᱯᱟᱸᱡᱟ ᱦᱩᱭᱩᱜᱼᱟ, ᱵᱚᱸᱜᱟ ᱵᱩᱨᱩ ᱞᱟᱭᱼᱞᱟᱠᱪᱟᱨ ᱟᱵᱚᱣᱟᱜ ᱵᱟᱧᱪᱟᱣ ᱦᱩᱭᱩᱜ ᱠᱷᱟᱱ ᱫᱚ ᱥᱟᱞᱠᱷᱟᱱ ᱢᱩᱨᱢᱩ ᱯᱟᱸᱡᱟ ᱦᱩᱭᱩᱜᱼᱟ᱾ ᱚᱱᱟ ᱠᱷᱟᱹᱛᱤᱨ ᱩᱱᱤ ᱫᱚ ᱵᱚᱸᱜᱟ ᱥᱚᱢᱟᱱ ᱦᱚᱲ ᱠᱟᱱᱟᱭ ᱟᱨ ᱵᱚᱸᱜᱟ ᱵᱩᱨᱩ ᱞᱮᱠᱟᱱ ᱦᱚᱲ ᱚᱱᱟ ᱢᱟᱞᱚᱴᱚᱜ ᱠᱟᱱ ᱡᱟᱹᱛᱤ ᱫᱷᱚᱨᱚᱢ ᱵᱟᱧᱪᱟᱣ ᱞᱟᱹᱜᱤᱫ ᱛᱮ ᱟᱡ ᱡᱟᱱᱟᱢᱮ ᱦᱟᱛᱟᱣ ᱟᱠᱟᱫᱼᱟ ᱢᱮᱱᱛᱮ ᱟᱹᱞᱤᱧ ᱞᱤᱧ ᱵᱤᱪᱟᱹᱨᱟ᱾ ᱟᱫᱚ ᱜᱚᱢᱠᱮ, ᱟᱨ ᱢᱤᱫᱴᱟᱝ ᱱᱟᱥᱮ ᱫᱷᱟᱨᱟ ᱠᱚᱥᱪᱮᱱ᱾ ᱛᱚ ᱠᱮᱣᱚᱱᱡᱷᱚᱨ ᱡᱤᱞᱟᱹ ᱨᱮᱭᱟᱜ ᱡᱟᱦᱟᱸ ᱥᱚᱥᱚ ᱛᱷᱟᱱᱟ ᱯᱮ ᱪᱟᱞᱟᱣᱮᱱᱟ, ᱚᱸᱰᱮᱱᱤᱡ ᱡᱟᱦᱟᱸ IIC, ᱟᱫᱚ ᱚᱱᱟ ᱟᱯᱮ ᱠᱮᱥ ᱡᱟᱦᱟᱸ ᱯᱮ ᱯᱷᱟᱭᱤᱞ ᱠᱮᱜᱼᱟ, ᱛᱚ ᱚᱱᱟ ᱤᱫᱤ ᱠᱟᱛᱮ IIC ᱥᱮᱫ ᱠᱷᱚᱱ ᱪᱮᱫ ᱮ ᱢᱮᱱ ᱠᱮᱜᱼᱟ ᱩᱱᱠᱤᱱ ᱤᱭᱩᱴᱩᱵᱽ ᱪᱮᱱᱮᱞ ᱤᱫᱤ ᱠᱟᱛᱮ ᱠᱚ ᱟᱨ ᱡᱟᱦᱟᱱᱟᱜ ᱜᱮ? ᱩᱱᱤ ᱢᱮᱱ ᱠᱮᱜᱼᱟ ᱤᱭᱩᱴᱩᱵᱽ ᱪᱮᱱᱮᱞ ᱡᱩᱫᱤ ᱢᱤᱪᱷᱚ ᱠᱟᱛᱷᱟᱭ ᱵᱷᱟᱭᱨᱟᱞ ᱟᱠᱟᱜᱼᱟ, ᱮᱱᱠᱷᱟᱱ ᱫᱚ ᱱᱚᱣᱟ ᱥᱟᱭᱵᱟᱨ ᱛᱷᱟᱱᱟ ᱨᱮ ᱠᱮᱥ ᱠᱟᱛᱮ ᱚᱱᱟ ᱫᱚ ᱟᱯᱮ ᱯᱮ ᱡᱤᱛᱠᱟᱹᱨ ᱫᱟᱲᱮᱭᱟᱜᱼᱟ ᱟᱨ ᱚᱱᱟ ᱵᱤᱪᱟᱹᱨ ᱦᱩᱭᱩᱜᱼᱟ᱾ ᱟᱨ ᱩᱱᱠᱤᱱ ᱡᱩᱫᱤ ᱢᱤᱪᱷᱟᱹ ᱠᱟᱛᱷᱟ ᱠᱤᱱ ᱵᱷᱟᱭᱨᱟᱞ ᱟᱠᱟᱜᱼᱟ, ᱮᱱᱠᱷᱟᱱ ᱟᱹᱠᱤᱱᱟᱜ ᱤᱭᱩᱴᱩᱵᱽ ᱪᱮᱱᱮᱞ ᱵᱚᱱᱫᱚᱜᱼᱟ ᱢᱮᱱᱛᱮ ᱢᱮᱱ ᱟᱠᱟᱫᱼᱟᱭ᱾ ᱟᱫᱚ ᱴᱷᱤᱠ ᱜᱮᱭᱟ ᱜᱚᱢᱠᱮ, ᱟᱹᱰᱤ ᱟᱹᱰᱤ ᱥᱟᱨᱦᱟᱣ᱾